ᱜᱩᱰ ᱢᱚᱨᱱᱤᱝ ᱡᱚᱛᱚ ᱠᱚ᱾ ᱛᱤᱦᱤᱧ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟᱯᱮ ᱟᱨ ᱟᱞᱮ ᱦᱚᱸᱞᱮ ᱵᱮᱥ ᱜᱮᱭᱟ᱾ ᱫᱤᱫᱤ ᱫᱚ ᱯᱩᱨᱟᱹ ᱮᱠᱫᱚᱢ ᱨᱮᱰᱤ ᱴᱷᱤᱠ ᱮᱱ ᱛᱟᱞᱮᱭᱟ᱾ ᱨᱟᱸᱪᱤ ᱞᱮ ᱥᱮᱴᱮᱨ ᱮᱱᱟ᱾ ᱱᱤᱛᱚᱜ ᱫᱚ ᱥᱮᱛᱟᱜ ᱥᱮᱛᱟᱜ ᱜᱮᱞᱮ ᱥᱮᱴᱮᱨ ᱦᱩᱭ ᱠᱟᱱᱟ᱾ ᱦᱳᱭ, ᱟᱨ ᱥᱮᱛᱟᱜ ᱨᱮ ᱮᱠᱫᱚᱢ ᱫᱟᱠᱟ ᱩᱛᱩ ᱞᱮ ᱵᱮᱱᱟᱣ ᱠᱮᱫᱟ᱾ ᱦᱟᱱᱮ ᱫᱤᱫᱤ ᱫᱚ ᱫᱟᱠᱟ ᱜᱮᱭ ᱞᱩᱭᱮᱫ ᱠᱟᱱᱟ᱾ ᱱᱤᱛᱚᱜ ᱫᱚ ᱮᱠᱫᱚᱢ ᱵᱷᱳᱨᱮ ᱵᱷᱳᱨ 6 ᱜᱮ ᱵᱟᱡᱟᱜ ᱠᱟᱱᱟ, ᱫᱟᱠᱟ ᱩᱛᱩ ᱥᱟᱹᱛ ᱟᱠᱟᱱᱟ ᱱᱤᱛᱚᱜ ᱜᱮ᱾ ᱟᱨ ᱫᱟᱠᱟ ᱡᱚᱢ ᱦᱩᱭᱩᱜᱼᱟ, ᱯᱷᱤᱨ ᱮᱭᱟᱨᱯᱳᱨᱴ ᱞᱟᱹᱜᱤᱫ ᱩᱰᱩᱝᱚᱜ ᱦᱩᱭᱩᱜᱼᱟ᱾ ᱟᱨ ᱱᱚᱰᱮ ᱫᱚ ᱢᱟᱢᱩᱣᱟᱜ ᱚᱲᱟᱜ ᱨᱩᱢ ᱱᱚᱰᱮ ᱛᱟᱦᱮᱱᱚᱜ ᱠᱟᱱᱟ, ᱟᱫᱚ ᱩᱱᱤ ᱴᱷᱮᱡ ᱜᱮᱞᱮ ᱦᱮᱡ ᱟᱠᱟᱱᱟ᱾ ᱥᱟᱹᱨᱤ ᱜᱮ ᱠᱟᱴᱠᱚᱢᱮ ᱧᱟᱢ ᱠᱮᱫᱮᱭᱟ? ᱵᱟᱭ ᱧᱟᱢ ᱞᱮᱫᱟ, ᱚᱸᱰᱮ ᱵᱚᱞᱚᱭᱮᱱᱟ᱾ ᱵᱚᱞᱮ ᱟᱫᱚ ᱥᱟᱹᱨᱤ ᱜᱮ ᱧᱟᱢ ᱞᱮᱫᱮᱭᱟᱢ, ᱦᱟᱸ? ᱦᱮᱸ᱾ ᱦᱟᱱᱮ ᱵᱤᱴᱴᱩ᱾ ᱰᱟᱹᱵᱽᱨᱟᱹ ᱵᱟᱢ ᱰᱟᱹᱵᱽᱨᱟᱹ ᱵᱤᱴᱴᱩ? ᱰᱟᱹᱵᱽᱨᱟᱹᱭᱮᱱᱟᱹᱧ᱾ ᱰᱟᱹᱵᱽᱨᱟᱹᱭᱮᱱᱟᱢ? ᱵᱟᱠᱷᱟᱡ ᱫᱚ᱾ ᱟᱨ ᱡᱚᱛᱚ ᱦᱚᱲ ᱠᱚ ᱨᱮᱰᱤ ᱪᱟᱵᱟᱭᱮᱱ ᱛᱟᱞᱮ, ᱤᱧ ᱜᱮ ᱟᱹᱣᱨᱤᱧ ᱨᱮᱰᱤᱭᱟ᱾ ᱟᱨ ᱚᱱᱛᱮ ᱨᱮ ᱵᱟᱹᱵᱩᱣᱟᱜ, ᱢᱟᱢᱩᱣᱟᱜ ᱚᱱᱛᱮ ᱵᱟᱨᱦᱮ ᱥᱮᱱᱟᱜ ᱡᱟᱭᱜᱟ ᱢᱮᱱᱟᱜᱼᱟ, ᱠᱷᱟᱹᱞᱤ ᱡᱟᱭᱜᱟ, ᱚᱱᱛᱮ ᱨᱮ ᱵᱟᱨᱭᱟ ᱠᱟᱴᱠᱚᱢᱮ ᱧᱟᱢ ᱠᱮᱫ ᱠᱤᱱᱟ ᱵᱤᱴᱴᱩ᱾ ᱱᱚᱣᱟ ᱫᱚ ᱪᱮᱫ? ᱪᱮᱫ ᱠᱟᱱ ᱛᱟᱭ ᱪᱚ ᱢᱟᱢᱩᱣᱟᱜ? ᱦᱳᱭ, ᱛᱟᱭ ᱜᱮ ᱪᱷᱳᱴᱩ ᱥᱟ ᱠᱤᱪᱮᱱ ᱢᱟᱢᱩᱣᱟᱜ ᱟᱭ ᱮᱥᱠᱟᱨ ᱜᱮᱭᱟ ᱥᱮ, ᱟᱫᱚ ᱥᱟᱯᱷᱟ ᱵᱟᱲᱟᱭ ᱦᱚᱸ ᱠᱷᱟᱡ ᱦᱟᱨᱚᱱ, ᱚᱱᱟᱛᱮ ᱠᱟᱹᱴᱤᱡ ᱢᱟᱪᱷᱟ ᱨᱩᱢ ᱜᱮ ᱦᱟᱛᱟᱣ ᱠᱟᱫᱟ᱾ ᱮ ᱵᱤᱴᱴᱩ, ᱫᱩ ᱫᱟᱠᱟ ᱡᱚᱢ ᱢᱮ, ᱪᱚᱞᱚ ᱢᱮᱰᱟᱢ ᱦᱳ ᱜᱮᱭᱟ᱾ ᱟᱨ ᱢᱮᱰᱟᱢ ᱫᱚ ᱜᱤᱛᱤᱡ ᱫᱚᱲᱦᱟ ᱟᱠᱟᱱ ᱛᱟᱞᱮᱭᱟ, ᱚᱱᱛᱮ ᱨᱮ ᱵᱮᱨᱮᱫᱚᱜ ᱠᱟᱱᱟᱭ ᱱᱤᱛᱚᱜ᱾ ᱚᱠᱟᱭᱮᱱᱟ ᱵᱤᱴᱴᱩ? ᱯᱳᱭᱞᱳ ᱡᱚᱛᱚ ᱠᱷᱚᱡ ᱞᱟᱦᱟ ᱫᱟᱠᱟᱭ ᱡᱚᱢᱮᱫ ᱠᱟᱱ ᱛᱟᱞᱮᱭᱟ ᱱᱩᱭ᱾ ᱚᱱᱟ ᱢᱤᱫ ᱛᱷᱟᱹᱨᱤ ᱥᱮᱛᱟᱜ ᱥᱮᱛᱟᱜ ᱥᱮ ᱵᱟᱯᱟ᱾ ᱟᱨ ᱱᱚᱜᱼᱚᱭ ᱱᱤᱛᱚᱜ ᱫᱚᱞᱮ ᱥᱟᱯᱲᱟᱣ ᱮᱱᱟ ᱟᱨ ᱩᱰᱩᱠᱚᱜ ᱠᱟᱱᱟᱞᱮ ᱮᱭᱟᱨᱯᱳᱨᱴ ᱞᱟᱹᱜᱤᱫ᱾ ᱟᱨ ᱚᱱᱮ ᱚᱱᱠᱟ ᱥᱟᱢᱟᱱ ᱦᱚᱸ ᱚᱴᱳ ᱛᱮᱞᱮ ᱪᱟᱞᱟᱜ ᱠᱟᱱᱟ᱾ ᱞᱟᱫᱮ ᱴᱷᱤᱠ ᱮᱱᱟ᱾ ᱵᱟᱹᱵᱩ ᱫᱚ ᱮᱭᱟᱨᱯᱳᱨᱴ ᱜᱮ ᱠᱚᱭᱚᱜ ᱟᱜ ᱠᱟᱱᱟ, ᱱᱚᱝᱠᱟ ᱵᱟᱜᱟᱱ ᱵᱟᱜᱟᱱ ᱛᱮ, ᱮᱭᱟᱨᱯᱳᱨᱴ ᱵᱟᱜᱟᱱ ᱵᱟᱜᱟᱱ ᱛᱮᱜᱮ ᱞᱮ ᱪᱟᱞᱟᱜ ᱠᱟᱱᱟ᱾ ᱚᱱᱟ ᱜᱮᱴ ᱟᱹᱰᱤ ᱥᱟᱺᱜᱤᱧ ᱨᱮ ᱦᱮᱱᱟᱜᱼᱟ, ᱛᱚ ᱦᱟᱱᱠᱟ ᱛᱮ ᱟᱹᱪᱩᱨ ᱠᱟᱛᱮ ᱪᱟᱞᱟᱜ ᱦᱩᱭᱩᱜ ᱠᱟᱱ ᱛᱟᱞᱮᱭᱟ᱾ ᱚᱱᱛᱮ ᱜᱮ ᱠᱚᱭᱚᱜ ᱠᱟᱜ ᱠᱟᱱᱟ ᱵᱟᱹᱵᱩ ᱫᱚ ᱟᱫᱚ᱾ ᱟᱨ ᱦᱟᱹᱠᱤᱱ ᱢᱚᱴᱟ ᱢᱚᱴᱟ ᱠᱤᱱ ᱫᱚ ᱞᱟᱦᱟ ᱨᱮᱞᱮ ᱫᱩᱲᱩᱵ ᱠᱟᱜ ᱠᱤᱱᱟ᱾ ᱱᱩᱭ ᱟᱨ ᱦᱟᱹᱱᱤ᱾ ᱱᱤᱛᱚᱜ ᱫᱚ ᱱᱚᱜᱼᱚᱭ ᱮᱭᱟᱨᱯᱳᱨᱴ ᱥᱮᱴᱮᱨ ᱦᱩᱭ ᱠᱟᱱᱟ ᱟᱨ ᱵᱳᱨᱰᱤᱝ ᱯᱟᱥ ᱦᱟᱛᱟᱣ ᱦᱩᱭᱩᱜ ᱠᱟᱱᱟ᱾ ᱟᱨ ᱛᱤᱦᱤᱧ ᱫᱚ ᱟᱞᱮ ᱯᱟᱹᱦᱤᱞ ᱫᱷᱟᱣ ᱠᱟᱱᱮᱠᱴᱤᱝ ᱯᱷᱞᱟᱭᱤᱴ ᱛᱮᱞᱮ ᱴᱨᱟᱵᱷᱮᱞ ᱮᱫ ᱛᱟᱦᱮᱱᱟ᱾ ᱱᱚᱰᱮ ᱨᱟᱸᱪᱤ ᱠᱷᱚᱡ ᱞᱮ ᱪᱟᱞᱟᱜᱼᱟ ᱫᱤᱞᱞᱤ, ᱟᱨ ᱯᱷᱤᱨ ᱫᱤᱞᱞᱤ ᱠᱷᱚᱡ ᱡᱚᱭᱯᱩᱨᱤᱭᱟ ᱯᱷᱞᱟᱭᱤᱴ ᱦᱮᱱᱟᱜᱼᱟ᱾ ᱛᱚ ᱚᱱᱟᱜᱮ ᱚᱸᱰᱮ ᱢᱚᱡᱽ ᱛᱮ ᱠᱩᱞᱤ ᱵᱩᱡᱷᱟᱹᱣ ᱦᱩᱭᱩᱜ ᱠᱟᱱ ᱛᱟᱦᱮᱱᱟ ᱠᱤ ᱟᱞᱮ ᱞᱟᱜᱮᱡᱽ ᱚᱠᱟ ᱨᱮᱞᱮ ᱧᱟᱢᱟ᱾ ᱛᱚ ᱚᱸᱰᱮ ᱢᱚᱡᱽ ᱛᱮ ᱩᱱᱤ ᱞᱟᱹᱭ ᱵᱩᱡᱷᱟᱹᱣ ᱞᱮᱭᱟ ᱠᱤ ᱟᱯᱮ ᱫᱚ ᱥᱤᱫᱷᱟ ᱡᱚᱭᱯᱩᱨ ᱨᱮ ᱞᱟᱜᱮᱡᱽ ᱯᱮ ᱧᱟᱢᱟ᱾ ᱛᱚ ᱠᱤᱭᱩᱸᱠᱤ ᱯᱟᱹᱦᱤᱞ ᱫᱷᱟᱣ ᱛᱟᱦᱮᱸ ᱠᱟᱱᱟ ᱠᱟᱱᱮᱠᱴᱤᱝ ᱯᱷᱞᱟᱭᱤᱴ, ᱛᱚ ᱢᱚᱱᱮ ᱨᱮ ᱛᱷᱚᱲᱟ ᱫᱷᱩᱠᱩ ᱪᱩᱠᱩ ᱛᱟᱦᱮᱸ ᱠᱟᱱᱟ, ᱛᱚ ᱚᱱᱟ ᱠᱚ ᱡᱚᱛᱚ ᱠᱞᱤᱭᱟᱨ ᱠᱟᱛᱮ ᱱᱤᱛᱚᱜ ᱫᱚ ᱱᱚᱜᱼᱚᱭ ᱣᱮᱴᱤᱝ ᱮᱨᱤᱭᱟ ᱥᱮᱫ ᱞᱮ ᱦᱮᱡ ᱟᱠᱟᱱᱟ ᱟᱨ ᱱᱚᱸᱰᱮ ᱡᱤᱨᱟᱹᱣ ᱦᱟᱛᱟᱲᱚᱜ ᱦᱩᱭᱩᱜᱼᱟ᱾ ᱠᱟᱱᱟ ᱱᱩᱠᱩ ᱫᱚ᱾ ᱟᱨ ᱵᱟᱹᱵᱩ ᱫᱚ ᱩᱱᱟᱹᱜ ᱨᱟᱹᱥᱠᱟᱹ ᱦᱮᱱᱟᱭᱟ, ᱵᱟᱵᱟ ᱨᱮ, ᱱᱩᱭ ᱫᱚ ᱡᱟᱦᱟᱸ ᱥᱮᱫ ᱪᱟᱞᱟᱜ ᱠᱷᱟᱡ ᱜᱮ ᱚᱱᱠᱟᱭ ᱠᱩᱥᱤᱭᱟᱜᱼᱟ, ᱚᱱᱠᱟᱭ ᱠᱩᱥᱤᱭᱟᱜᱼᱟ, ᱡᱚᱛᱚᱣᱟᱜ ᱦᱤᱲᱤᱧ ᱪᱟᱵᱟᱭᱟ᱾ ᱚᱱᱛᱮ ᱨᱮ ᱫᱤᱫᱤ ᱫᱩᱲᱩᱵ ᱠᱟᱱᱟ ᱱᱤ᱾ वो खुश नहीं है। वो खुश नहीं है? आप बहुत खुश हो? दीदी क्यों खुश नहीं है बेटा? क्योंकि उसको कैमल राइड नहीं करना। हाँ, कैमल राइड नहीं करना है। अच्छा, कराएंगे। बैठो रहो तुम भी। ᱟᱹᱣᱨᱤ ᱜᱮ ᱫᱮᱡᱚᱜ ᱜᱮᱭᱟᱭ ᱦᱟᱸᱜ᱾ ᱚᱠᱚᱭ ᱴᱷᱮᱡ ᱵᱚ ᱵᱟᱹᱜᱤᱭᱟ? ᱚᱠᱟᱨᱮ ᱩᱸᱴᱮᱢ ᱧᱮᱞ ᱠᱚᱣᱟ? ᱵᱟᱹᱵᱩ ᱫᱚ ᱮᱠ ᱵᱟᱠᱚ ᱪᱟᱵᱟᱣ ᱠᱟᱱ ᱛᱟᱞᱮᱭᱟ, ᱦᱟᱴ ᱵᱟᱴᱮ ᱪᱟᱞᱟᱜ ᱠᱟᱱᱟ ᱦᱟᱹᱱᱤ᱾ ᱱᱤᱛᱚᱜ ᱫᱚ चलो, अब फाइनली बैठ ही जाओगे, काहे हड़बड़ा रहे हो? ᱫᱩᱲᱩᱵ ᱱᱟᱞᱮ ᱱᱚᱜᱼᱚᱭ ᱱᱤᱛᱚᱜ ᱫᱚ ᱯᱞᱮᱱ ᱨᱮ᱾ ᱟᱨ ᱵᱟᱹᱵᱩ ᱫᱚ ᱦᱟᱱᱮ ᱯᱟᱲᱦᱟᱣ ᱫᱟᱭ ᱱᱤᱛᱚᱜ ᱫᱚ ᱚᱱᱟ ᱪᱮᱫ ᱪᱚ᱾ ᱟᱨ ᱱᱚᱛᱮ ᱨᱮ ᱵᱟᱹᱵᱩ ᱟᱡ ᱯᱟᱯᱟ ᱫᱚ ᱩᱱᱤ ᱵᱤᱡᱤ ᱠᱟᱱᱟ ᱪᱮᱫ ᱨᱮ᱾ ᱯᱟᱯᱟ ᱥᱟᱭᱠᱮᱞ᱾ 4-5 ᱫᱤᱱ ᱞᱟᱹᱜᱤᱫ ᱪᱟᱞᱟᱜ ᱦᱩᱭᱩᱜ ᱠᱟᱱᱟ᱾ ᱟᱨ ᱯᱷᱩᱞ ᱤᱱᱡᱚᱭ ᱦᱩᱭᱩᱜᱼᱟ ᱱᱟ ᱵᱟᱹᱵᱩ? अभी ठीक हो गया बेटा? ᱟᱨ ᱱᱤᱛᱚᱜ ᱥᱮ ᱵᱟᱹᱵᱩ ᱮᱠᱫᱚᱢ ᱯᱩᱨᱟᱹ ᱵᱚᱦᱚᱜ ᱦᱟᱹᱥᱩ, ᱞᱩᱛᱩᱨ ᱦᱟᱹᱥᱩᱭᱮᱫᱮ ᱛᱟᱦᱮᱱᱟ, ᱚᱱᱮ ᱡᱮ ᱯᱷᱞᱟᱭᱤᱴ ᱞᱟᱛᱟᱨ ᱯᱷᱮᱰᱚᱜᱼᱟ ᱩᱱ ᱥᱚᱢᱚᱭ ᱚᱱᱠᱟ ᱦᱟᱹᱥᱩ ᱜᱮᱭᱟ᱾ पहुँच गए, हाँ, तो पहुँच तो गए। ᱟᱨ ᱮᱠᱫᱚᱢ ᱟᱞᱮᱭᱟᱜ ᱯᱷᱞᱟᱭᱤᱴ ᱵᱚᱞᱮ ᱛᱮᱦᱮᱧ ᱟᱹᱰᱤ ᱞᱟᱦᱟ ᱨᱮ ᱟᱹᱜᱩ ᱠᱮᱫ ᱞᱮᱭᱟ, ᱥᱚᱢᱚᱭ ᱠᱷᱚᱱ ᱞᱟᱦᱟ ᱨᱮ ᱛᱤᱭᱟᱹᱜ ᱠᱮᱫᱟ ᱫᱤᱞᱞᱤ᱾ ᱟᱨ ᱯᱩᱨᱟᱹ ᱨᱟᱜ ᱮᱫ ᱛᱟᱹᱞᱤᱧ ᱛᱟᱦᱮᱱᱟ ᱱᱤᱛᱚᱜ ᱫᱚ ᱱᱩᱭ᱾ ᱱᱤᱛᱚᱜ ᱫᱚ ᱴᱷᱤᱠ ᱮᱱᱟ, ᱴᱷᱤᱠ ᱦᱚ ᱜᱮᱭᱟ ᱠᱟᱱ? ᱟᱠᱵᱟᱠᱟᱣ ᱮᱱᱟ ᱢᱤᱫ ᱜᱷᱟᱹᱲᱤᱡ ᱢᱟ᱾ ᱛᱚ ᱱᱚᱜᱼᱚᱭ ᱫᱤᱞᱞᱤ ᱥᱮᱴᱮᱨ ᱦᱩᱭᱱᱟ ᱱᱤᱛᱚᱜ ᱫᱚ, ᱟᱨ ᱮᱭᱟᱨᱯᱳᱨᱴ ᱥᱮᱫ ᱠᱚ ᱤᱫᱤᱭᱮᱫ ᱞᱮᱭᱟ᱾ ᱵᱟᱨᱦᱮ ᱧᱚᱜ ᱨᱮ ᱯᱷᱞᱟᱭᱤᱴ ᱠᱚ ᱛᱤᱸᱜᱩ ᱠᱮᱫᱟ᱾ ᱛᱚ ᱚᱱᱮ ᱚᱱᱠᱟ ᱮᱭᱟᱨᱯᱳᱨᱴ ᱨᱮᱭᱟᱜ ᱜᱟᱹᱰᱤ ᱛᱮ ᱚᱸᱰᱮ ᱮᱭᱟᱨᱯᱳᱨᱴ ᱦᱟᱹᱵᱤᱡ ᱠᱚ ᱤᱫᱤᱭᱟ᱾ ᱛᱚ ᱚᱱᱟ ᱞᱟᱹᱜᱤᱫ ᱫᱮᱡ ᱦᱩᱭ ᱠᱟᱱᱟ ᱱᱤᱛᱚᱜ ᱫᱚ᱾ ᱱᱤᱛᱚᱜ ᱫᱚ ᱟᱨᱦᱚᱸ ᱫᱚᱵᱟᱨᱟ ᱨᱤᱪᱮᱠᱤᱝᱚᱜ ᱠᱟᱱᱟᱞᱮ᱾ ᱫᱤᱞᱞᱤ ᱨᱮᱞᱮ ᱯᱷᱮᱰ ᱮᱱᱟ, ᱟᱨ ᱱᱤᱛᱚᱜ ᱟᱨᱦᱚᱸ ᱱᱚᱸᱰᱮ ᱠᱷᱚᱱ ᱡᱚᱭᱯᱩᱨ ᱞᱟᱹᱜᱤᱫ ᱯᱷᱞᱟᱭᱤᱴ ᱞᱮ ᱥᱟᱵᱟ᱾ ᱛᱚ ᱱᱚᱜᱼᱚᱭ ᱵᱳᱨᱰᱤᱝ ᱯᱟᱥ ᱟᱨ ᱢᱤᱫᱴᱮᱱ ᱨᱤᱪᱮᱠᱤᱝ ᱦᱩᱭᱩᱜ ᱠᱟᱱᱟ ᱱᱚᱜᱼᱚᱭ ᱱᱤᱛᱚᱜ᱾ ᱱᱚᱜᱼᱚᱭ ᱟᱨᱦᱚᱸ ᱞᱮ ᱫᱩᱲᱩᱵ ᱮᱱᱟ᱾ ᱱᱤᱛᱚᱜ ᱫᱚ ᱡᱚᱭᱯᱩᱨ ᱯᱷᱞᱟᱭᱤᱴ ᱨᱮ᱾ ᱟᱨ ᱵᱟᱹᱵᱩ ᱫᱚ ᱮᱠᱫᱚᱢ ᱡᱚᱢ ᱥᱟᱱᱟᱭᱮᱫᱮ ᱠᱟᱱ ᱛᱟᱹᱞᱤᱧᱟ, ᱪᱮᱫ ᱤᱧ ᱞᱟᱹᱭᱟ, ᱯᱷᱞᱟᱭᱤᱴ ᱨᱮ ᱟᱨ ᱵᱟᱹᱧ ᱦᱟᱛᱟᱣ ᱠᱟᱱᱟ᱾ ᱡᱟᱦᱟᱸ ᱡᱤᱱᱤᱥ 10 ᱴᱟᱠᱟ ᱛᱮ ᱧᱟᱢᱚᱜ ᱠᱟᱱᱟ, ᱵᱟᱨᱦᱮ ᱨᱮ ᱚᱱᱟ ᱫᱚ 100 ᱴᱟᱠᱟ ᱛᱮ ᱧᱟᱢᱚᱜ ᱠᱟᱱᱟ᱾ प्लीज, प्लीज, खरीद दो, 400 का मैगी यहाँ पे, प्लीज। ᱟᱸᱡᱚᱢ ᱜᱮᱭᱟ ᱯᱮ ᱪᱮᱫ ᱞᱮᱠᱟᱭ ᱨᱚᱲᱮᱫ ᱠᱟᱱᱟ, 400 ᱠᱟ ᱢᱮᱜᱤ, ᱤᱧ ᱫᱚ ᱵᱟᱹᱧ ᱦᱟᱛᱟᱣᱟ᱾ ᱟᱹᱞᱤᱧᱟᱜ ᱡᱷᱚᱜᱽᱲᱟ ᱫᱚ ᱱᱚᱝᱠᱟ ᱜᱮ ᱪᱟᱞᱟᱜᱼᱟ, ᱱᱤᱭᱟᱹ ᱫᱚ ᱛᱟᱦᱮᱸ ᱦᱚᱪᱚᱱ, ᱠᱤᱭᱩᱸᱠᱤ ᱯᱚᱭᱥᱟ ᱵᱟᱧᱪᱟᱣ ᱦᱩᱭᱩᱜᱼᱟ, ᱴᱨᱤᱯ ᱨᱮ ᱠᱷᱚᱨᱪᱟᱭ ᱦᱩᱭᱩᱜᱼᱟ᱾ ᱱᱚᱰᱮ ᱯᱷᱞᱟᱭᱤᱴ ᱨᱮᱫᱚ ᱵᱟᱝ᱾ ᱪᱚᱞᱚ, ᱟᱞᱚᱢ, ᱯᱞᱤᱡ, ᱯᱞᱤᱡ᱾ ᱥᱮᱴᱮᱨ ᱦᱩᱭᱱᱟ ᱱᱚᱜᱼᱚᱭ ᱱᱤᱛᱚᱜ ᱫᱚ ᱡᱚᱭᱯᱩᱨ, ᱟᱨ ᱵᱚᱞᱚ ᱥᱟᱶᱛᱮ ᱟᱞᱮ ᱫᱚ ᱯᱷᱳᱴᱳ ᱠᱞᱤᱠ ᱞᱮ ᱞᱟᱜᱟᱣ ᱠᱟᱱᱟ᱾ ᱵᱟᱹᱵᱩ ᱟᱡ ᱯᱟᱯᱟ ᱟᱨ ᱵᱤᱴᱩ ᱫᱚ ᱞᱟᱜᱮᱡᱽ ᱦᱟᱛᱟᱣ ᱞᱮ ᱠᱩᱞ ᱟᱠᱟᱫ ᱠᱤᱱᱟ᱾ ᱧᱟᱢ ᱜᱚᱫ ᱠᱮᱫ ᱛᱟᱵᱚᱱᱟ ᱵᱮᱱ? ᱚ, ᱟᱨᱦᱚᱸ ᱦᱟᱱᱠᱟ ᱛᱮ ᱟᱹᱪᱩᱨᱚᱜ ᱠᱟᱱᱟ ᱵᱟᱠᱷᱟᱡ᱾ ᱦᱮᱸ, ᱟᱵᱚ ᱠᱟᱱᱟ᱾ ᱱᱤᱛᱚᱜ ᱫᱚᱞᱮ ᱪᱟᱞᱟᱜ ᱠᱟᱱᱟ ᱦᱳᱴᱮᱞ ᱥᱮᱫ᱾ ᱛᱚ ᱪᱚᱞᱚ, ᱟᱯᱮ ᱦᱚᱸ ᱧᱮᱞ ᱛᱟᱵᱚᱱ ᱯᱮ ᱟᱞᱮ ᱥᱟᱶ ᱥᱟᱶᱛᱮ ᱱᱚᱰᱮᱱᱟᱜ ᱠᱷᱩᱵᱥᱩᱨᱚᱛ ᱵᱷᱤᱭᱩ᱾ ᱟᱪᱪᱷᱟ, ᱥᱟᱢᱱᱮ ᱱᱚᱜᱼᱚᱭ ᱱᱚᱣᱟ ᱧᱮᱞᱚᱜ ᱠᱟᱱᱟ, ᱱᱚᱣᱟ ᱫᱚᱠᱚ ᱢᱮᱛᱟᱜ ᱠᱟᱱᱟ ᱯᱚᱛᱨᱤᱠᱟ ᱜᱮᱴ᱾ ᱛᱚ ᱱᱤᱛᱚᱜ ᱫᱚ ᱟᱞᱮ ᱫᱚ ᱥᱤᱫᱷᱟᱹ ᱜᱮᱞᱮ ᱪᱟᱞᱟᱜᱼᱟ, ᱱᱚᱰᱮ ᱫᱚ ᱵᱟᱞᱮ ᱛᱤᱸᱜᱩᱜᱼᱟ᱾ ᱯᱚᱛᱨᱤᱠᱟ ᱜᱮᱴ, ᱱᱚᱣᱟ ᱜᱮ ᱯᱩᱨᱟᱹ ᱠᱚ तो मेन उसका यही रांची है। नहीं, मेन दिल्ली है ब्रांच। थक गई दीदी? जूता खोलो बेटा। ᱟᱨ ᱫᱤᱫᱤ ᱱᱩᱠᱤᱱ ᱫᱚᱠᱤᱱ ᱞᱟᱸᱜᱟᱭᱮᱱ ᱛᱟᱞᱮᱭᱟ ᱯᱩᱨᱟᱹ᱾ ᱟᱨ ᱱᱩᱭ ᱦᱟᱹᱱᱤ ᱵᱟᱹᱵᱩ ᱫᱚ ᱵᱟᱭ ᱞᱟᱸᱜᱟᱣ ᱠᱟᱱᱟ, ᱜᱟᱛᱮ ᱛᱮᱜᱮ ᱦᱮᱱᱟᱭᱟ᱾ ᱟᱨ ᱱᱩᱠᱤᱱ ᱱᱚᱛᱮ ᱫᱚ ᱦᱳᱴᱮᱞ ᱞᱮ ᱛᱤᱭᱳᱜ ᱠᱮᱫᱟ, ᱱᱤᱛᱚᱜ ᱪᱮᱠ ᱤᱱ ᱮᱫ ᱠᱟᱱᱟ ᱠᱤᱱ ᱱᱩᱠᱤᱱ ᱫᱚ᱾ ᱟᱨ ᱵᱟᱹᱵᱩ ᱫᱚ ᱟᱭᱟᱜ ᱮ ᱠᱟᱹᱨᱩᱭ ᱞᱟᱜᱟᱣ ᱮᱱᱟ ᱪᱮ? कॉलिन को आके लेके जाएंगे। हाँ, आज नहीं, कल। ᱟᱨ ᱱᱚᱜᱼᱚᱭ ᱛᱟᱞᱮ ᱟᱞᱮᱭᱟᱜ ᱱᱚᱣᱟ ᱡᱚᱭᱯᱩᱨ ᱨᱮᱭᱟᱜ ᱦᱳᱴᱮᱞ ᱫᱚ ᱱᱚᱜᱼᱚᱭ ᱱᱚᱝᱠᱟ᱾ ᱟᱨ ᱱᱩᱭ ᱫᱚ ᱯᱩᱨᱟᱹ ᱜᱤᱛᱤᱡ ᱮᱱ ᱛᱟᱞᱮᱭᱟ, ᱞᱟᱸᱜᱟᱭᱮᱱᱟᱭ᱾ ᱟᱨ ᱴᱷᱤᱠ ᱴᱷᱟᱠ ᱜᱮᱭᱟ᱾ ᱵᱟᱛᱷᱨᱩᱢ ᱨᱮ᱾ ᱴᱨᱟᱵᱷᱮᱞ ᱮᱡᱮᱱᱥᱤ ᱦᱚᱛᱮ ᱛᱮᱜᱮ ᱱᱤᱭᱟᱹ ᱫᱷᱟᱣ ᱦᱚᱸ ᱦᱮᱡ ᱦᱩᱭ ᱠᱟᱱᱟ, ᱛᱚ ᱴᱷᱤᱠ ᱜᱮ ᱦᱳᱴᱮᱞ ᱦᱚᱸᱠᱚ ᱮᱢ ᱠᱟᱱᱟ᱾ ᱵᱮᱜᱽ ᱞᱮ ᱡᱟ ᱦᱚᱴᱚ ᱨᱟᱠᱷ ᱫᱚ᱾ ᱯᱷᱮᱞᱟᱣ ᱜᱮᱭᱟ ᱟᱨ ᱢᱤᱫᱴᱮᱱ ᱦᱚᱸ ᱮᱠᱥᱴᱨᱟ ᱵᱮᱰ ᱮᱢᱚᱜᱼᱟ ᱞᱟᱹᱭ ᱠᱚ᱾ ᱟᱨ ᱵᱟᱛᱷᱨᱩᱢ ᱦᱚᱸ ᱴᱷᱤᱠ ᱴᱷᱟᱠ ᱜᱮᱭᱟ ᱦᱚᱸᱜᱼᱚᱭ᱾ तुम्हारा कपड़ा कौन वाला में है? वो वाला। कौन वाला? ब्लू वाला? यहाँ पे गमछी भी है। और गमछी भी। बाथरूम में आपको टॉयलेट जगह करने का जगह नहीं दिखाई दे रहा होगा ना? नहीं। आइए, हम दिखाते हैं यहाँ पर। ᱵᱚᱞᱚ ᱥᱟᱶᱛᱮ ᱵᱟᱞᱮ ᱧᱮᱞ ᱧᱟᱢᱮᱫ ᱛᱟᱦᱮᱸᱫ ᱴᱚᱭᱞᱮᱴ, ᱟᱨ ᱵᱟᱹᱵᱩᱭ ᱥᱮᱸᱫᱽᱨᱟ ᱧᱟᱢ ᱠᱟᱜᱼᱟ᱾ ᱯᱩᱨᱟᱹ ᱫᱩᱣᱟᱹᱨ ᱠᱚᱪᱟᱨ ᱠᱚ ᱵᱮᱱᱟᱣ ᱠᱟᱫᱟ, ᱦᱟᱱᱮ ᱛᱚᱨᱟ ᱦᱟᱱᱮ᱾ ᱵᱟᱝ ᱧᱮᱞ ᱧᱟᱢᱚᱜ ᱠᱟᱱ ᱛᱟᱦᱮᱱᱟ᱾ ᱴᱷᱤᱠ ᱴᱷᱟᱠ ᱜᱮᱭᱟ ᱞᱟᱜᱽᱵᱷᱟᱜᱽ᱾ यहाँ पे ना ठंडा गरम कर। ᱢᱚᱛᱞᱚᱵ ᱛᱤᱱᱟᱹᱜ ᱟᱞᱮᱭᱟᱜ ᱵᱟᱡᱮᱴ, ᱚᱱᱟ ᱦᱤᱥᱟᱹᱵ ᱫᱚ ᱴᱷᱤᱠ ᱜᱮᱭᱟ ᱵᱚᱞᱮ ᱦᱳᱴᱮᱞ᱾